ᱛᱮᱦᱮᱧ ᱫᱚ ᱥᱟᱱᱟᱢ ᱠᱚᱜᱮ ᱥᱟᱹᱨᱤ ᱟᱹᱨᱤ ᱯᱟᱦᱴᱟ ᱠᱷᱚᱱ ᱡᱚᱦᱟᱨ ᱪᱟᱞ ᱦᱩᱭᱩᱜ ᱠᱟᱱᱟ᱾ ᱟᱨ ᱱᱚᱣᱟ ᱥᱟᱹᱨᱤ ᱟᱹᱨᱤ ᱤᱭᱩᱴᱤᱭᱩᱵᱽ ᱪᱮᱱᱮᱞ ᱯᱟᱦᱴᱟ ᱠᱷᱚᱱ ᱜᱮ ᱢᱤᱫ ᱠᱟᱹᱢᱤ ᱦᱚᱨᱟ ᱥᱟᱵ ᱦᱩᱭ ᱠᱟᱱᱟ᱾ ᱚᱱᱟ ᱠᱟᱹᱢᱤ ᱦᱚᱨᱟ ᱫᱚ ᱠᱟᱱᱟ ᱡᱟᱛᱮ ᱱᱚᱜᱼᱚᱭ ᱚᱞᱪᱤᱠᱤ ᱥᱟᱱᱟᱢ ᱦᱚᱲ ᱵᱚᱱ ᱥᱮᱬᱟ ᱫᱟᱲᱮᱭᱟᱜ ᱢᱟ᱾ ᱪᱮᱫᱟᱜ ᱥᱮ ᱱᱚᱜᱼᱚᱭ ᱚᱞᱪᱤᱠᱤ ᱨᱮᱭᱟᱜ ᱡᱟᱱᱟᱢ ᱱᱚᱣᱟ 2025 ᱥᱟᱞ ᱛᱮᱫᱚ 100 ᱵᱚᱪᱷᱚᱨᱮ ᱞᱮᱵᱮᱫ ᱛᱤᱭᱳᱜ ᱮᱫᱟ, ᱩᱱᱤᱭᱟᱜ ᱩᱢᱮᱨ ᱦᱩᱭᱩᱜ ᱠᱟᱱᱟ᱾ ᱟᱫᱚ ᱚᱱᱟ ᱠᱷᱟᱹᱛᱤᱨ ᱡᱟᱛᱮ ᱱᱚᱣᱟ 2025 ᱥᱟᱞ ᱢᱩᱫᱽᱨᱮ ᱵᱤᱦᱟᱨ, ᱵᱮᱝᱜᱚᱞ, ᱟᱥᱟᱢ, ᱳᱰᱤᱥᱟ, ᱡᱟᱦᱟᱸ ᱨᱮᱜᱮ ᱟᱵᱚ ᱥᱟᱱᱛᱟᱲ ᱵᱚᱭᱦᱟ ᱠᱚ ᱢᱮᱱᱟᱜ ᱠᱚᱣᱟ, ᱵᱚᱭᱦᱟ ᱵᱩᱦᱤᱱ ᱥᱟᱱᱟᱢ ᱠᱚ ᱟᱵᱚ ᱥᱟᱱᱛᱟᱲ ᱠᱷᱟᱱ ᱜᱮ ᱡᱟᱛᱮ ᱚᱞᱪᱤᱠᱤ ᱵᱚᱱ ᱥᱮᱬᱟ ᱫᱟᱲᱮᱭᱟᱜ ᱢᱟ, ᱚᱱᱟ ᱵᱟᱠᱷᱨᱟ ᱛᱮᱜᱮ ᱱᱚᱣᱟ ᱤᱭᱩᱴᱤᱭᱩᱵᱽ, ᱥᱟᱹᱨᱤ ᱟᱹᱨᱤ ᱤᱭᱩᱴᱤᱭᱩᱵᱽ ᱯᱟᱦᱴᱟ ᱠᱷᱚᱱ ᱠᱟᱹᱢᱤ ᱦᱚᱨᱟ ᱥᱟᱵ ᱦᱩᱭ ᱠᱟᱱᱟ, ᱡᱟᱛᱮ ᱤᱭᱩᱴᱤᱭᱩᱵᱽ ᱛᱟᱞᱟ ᱛᱮᱦᱚᱸ ᱱᱚᱣᱟ ᱪᱤᱠᱤ ᱥᱟᱱᱟᱢ ᱠᱚᱵᱚᱱ ᱪᱮᱫ ᱫᱟᱲᱮᱭᱟᱜ ᱢᱟ᱾ ᱟᱫᱚ ᱱᱚᱜᱼᱚᱭ ᱡᱟᱦᱟᱸ ᱵᱳᱨᱰ ᱵᱚᱱ ᱧᱮᱞ ᱮᱫᱟ, ᱱᱚᱣᱟ ᱵᱳᱨᱰ ᱨᱮᱫᱚ ᱚᱱᱟ ᱪᱤᱠᱤ ᱠᱚᱜᱮ ᱚᱞ ᱦᱩᱭ ᱠᱟᱱᱟ᱾ ᱟᱫᱚ ᱯᱳᱭᱞᱳ ᱛᱮᱜᱮ ᱵᱚᱱ ᱵᱟᱰᱟᱭᱟ, ᱟᱫᱚ ᱚᱱᱟ ᱪᱤᱠᱤ ᱠᱚᱵᱚᱱ ᱯᱟᱲᱦᱟᱣᱟ, ᱚᱱᱟ ᱚᱞ ᱠᱚᱵᱚᱱ ᱧᱮᱞ ᱮᱫᱟ, ᱟᱨᱚ ᱢᱤᱫᱴᱟᱝ ᱢᱤᱫᱴᱟᱝ ᱦᱟᱸᱜ ᱚᱞ ᱤᱫᱤ ᱦᱩᱭᱩᱜᱼᱟ, ᱢᱤᱫᱴᱟᱝ ᱪᱤᱠᱤ ᱚᱠᱟ ᱥᱮᱫ ᱠᱷᱚᱱ ᱮᱦᱚᱵᱚᱜ ᱠᱟᱱᱟ, ᱚᱠᱟᱴᱷᱮᱱ ᱢᱩᱪᱟᱹᱫᱚᱜ ᱠᱟᱱᱟ ᱚᱞ ᱠᱚ᱾ ᱟᱫᱚ ᱛᱮᱦᱮᱧ ᱫᱚ ᱯᱳᱭᱞᱳ ᱨᱮᱜᱮ ᱯᱟᱲᱦᱟᱣ ᱵᱚᱱ ᱪᱮᱫ ᱞᱮᱜᱮ, ᱟᱨ ᱡᱟᱦᱟᱸ ᱠᱚ ᱚᱞ ᱮᱱᱟ ᱱᱚᱰᱮ ᱯᱮ ᱧᱮᱧᱟᱢᱮᱫ ᱛᱟᱵᱚᱱ ᱜᱮᱭᱟ ᱥᱟᱱᱟᱢ ᱠᱚᱜᱮ᱾ ᱟᱫᱚ ᱯᱳᱭᱞᱳ ᱨᱮ ᱛᱟᱦᱚᱞᱮ ᱯᱟᱲᱦᱟᱣ ᱟᱸᱡᱚᱢ ᱟᱵᱚᱱ ᱠᱟᱱᱟ᱾ ᱟᱨ ᱯᱳᱭᱞᱳ ᱨᱮᱜᱮ ᱤᱧᱟᱹᱜ ᱩᱯᱨᱩᱢᱤᱧ ᱞᱟᱹᱭ ᱞᱮᱜᱮ, ᱤᱧ ᱫᱚ ᱥᱩᱱᱤᱞ ᱴᱩᱰᱩ᱾ ᱟᱪᱪᱷᱟ, ᱢᱟ ᱮᱱᱠᱷᱟᱱ ᱫᱚᱥᱨᱟ ᱛᱮ ᱟᱨᱚ ᱥᱟᱱᱟᱢ ᱠᱚ ᱡᱚᱦᱟᱨ ᱪᱟᱞ ᱠᱟᱛᱮ ᱟᱫᱚ ᱯᱟᱲᱦᱟᱣ ᱤᱧ ᱮᱦᱚᱵᱮᱫ ᱛᱟᱵᱚᱱᱟ᱾ ᱯᱳᱭᱞᱳ ᱨᱮᱫᱚ ᱢᱮᱱᱟᱜᱼᱟ ᱚ, ᱚᱛ, ᱚᱜ, ᱚᱝ, ᱚᱞ, ᱟ, ᱟᱠ, ᱟᱡ, ᱟᱢ, ᱟᱣ, ᱤ, ᱤᱥ, ᱤᱦ, ᱤᱧ, ᱤᱨ, ᱩ, ᱩᱪ, ᱩᱫ, ᱩᱲ, ᱩᱭ, ᱮ, ᱮᱯ, ᱮᱰ, ᱮᱱ, ᱮᱲ, ᱳ, ᱳᱴ, ᱳᱯ, ᱳ, ᱳᱦ, ᱢᱩ ᱴᱩᱰᱟᱹᱜ, ᱜᱟᱹᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱟᱫᱚ ᱱᱚᱜᱼᱚ ᱱᱚᱝᱠᱟ ᱟᱵᱚᱣᱟᱜ ᱪᱤᱠᱤ ᱠᱚᱫᱚ ᱯᱟᱲᱦᱟᱣ ᱦᱩᱭᱩᱜ ᱛᱟᱵᱚᱱᱟ᱾ ᱟᱨᱚᱧ ᱫᱚᱦᱲᱟ ᱞᱮ ᱛᱟᱵᱚᱱ ᱜᱮ᱾ ᱚ, ᱚᱛ, ᱚᱜ, ᱚᱝ, ᱚᱞ, ᱟ, ᱟᱠ, ᱟᱡ, ᱟᱢ, ᱟᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱲ, ᱩᱭ᱾ ᱮ, ᱮᱯ, ᱮᱰ, ᱮᱱ, ᱮᱲ᱾ ᱳ, ᱳᱴ, ᱳᱵ, ᱳᱸ, ᱳ᱾ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱟᱨ ᱱᱚᱣᱟ ᱟᱵᱚᱣᱟᱜ ᱪᱤᱠᱤ ᱠᱚᱫᱚ ᱱᱩᱱᱟᱹᱜ ᱜᱮ ᱥᱚᱞᱦᱮ ᱛᱟᱵᱚᱱᱟ᱾ ᱡᱩᱫᱤ ᱵᱚᱱ ᱢᱚᱱᱮᱭᱟ ᱟᱵᱚ ᱫᱚ ᱥᱮᱨᱮᱧ ᱛᱟᱞᱟ ᱛᱮᱦᱚᱸ, ᱥᱤᱭᱳᱜ ᱜᱩᱯᱤ ᱛᱟᱞᱟ ᱛᱮᱦᱚᱸ ᱟᱨ ᱡᱮᱨᱮᱲ ᱯᱚᱛᱟᱣ ᱛᱮᱦᱚᱸ ᱟᱵᱚᱣᱟᱜ ᱫᱚ ᱥᱮᱬᱟ ᱫᱚ ᱜᱟᱱᱚᱜᱼᱟ᱾ ᱟᱫᱚ ᱱᱚᱝᱠᱟ ᱜᱮ ᱛᱮᱦᱮᱧ ᱫᱚ ᱱᱚᱣᱟ ᱦᱚᱸ ᱢᱤᱫᱴᱟᱝ ᱥᱮᱨᱮᱧ ᱠᱟᱛᱮ ᱵᱚᱱ ᱟᱸᱡᱚᱢᱟ᱾ ᱚᱱᱟ ᱥᱮᱨᱮᱧ ᱛᱟᱞᱟ ᱛᱮᱦᱚᱸ ᱚᱠᱟ ᱞᱮᱠᱟ ᱟᱵᱚᱣᱟᱜ ᱱᱚᱣᱟ ᱪᱤᱠᱤ ᱠᱚ ᱪᱮᱢᱮᱫ ᱜᱟᱱᱚᱜᱼᱟ᱾ ᱡᱚᱦᱟᱨ, ᱤᱧ ᱜᱮ ᱠᱷᱩᱠᱩᱢᱩᱱᱤ ᱴᱩᱰᱩ᱾ ᱢᱤᱫᱴᱮᱱ ᱚᱞ ᱪᱮᱢᱮᱫ ᱥᱮᱨᱮᱧ ᱤᱧ ᱟᱸᱡᱚᱢ ᱟᱵᱚᱱ ᱠᱟᱱᱟ᱾ ᱚ, ᱚᱛᱚᱝ, ᱚᱝ, ᱚ᱾ ᱱᱚᱣᱟ ᱛᱮᱵᱚᱱ ᱚᱞᱚᱜ ᱵᱟᱹᱵᱩ ᱡᱟᱱᱟᱢ ᱯᱟᱹᱨᱥᱤ ᱨᱚᱲ᱾ ᱱᱚᱣᱟ ᱛᱮᱵᱚᱱ ᱚᱞᱚᱜ ᱵᱟᱹᱵᱩ ᱡᱟᱱᱟᱢ ᱯᱟᱹᱨᱥᱤ ᱨᱚᱲ᱾ ᱟ, ᱟᱠᱟᱡ, ᱟᱢ, ᱟ᱾ ᱟᱞᱚ ᱵᱟᱹᱵᱩ ᱯᱮ ᱡᱟᱹᱯᱤᱫ ᱠᱟᱜᱼᱟ ᱢᱟᱨᱥᱟᱞᱮᱱᱟ ᱦᱚᱨ᱾ ᱟᱞᱚ ᱵᱟᱹᱵᱩ ᱯᱮ ᱡᱟᱹᱯᱤᱫ ᱠᱟᱜᱼᱟ ᱢᱟᱨᱥᱟᱞᱮᱱᱟ ᱦᱚᱨ᱾ ᱤ, ᱤᱥᱤᱧ, ᱤᱧ, ᱤᱨ᱾ ᱯᱟᱹᱨᱥᱤ ᱤᱛᱟᱹ ᱡᱤᱭᱟᱹᱣ ᱞᱟᱹᱜᱤᱫ ᱞᱟᱹᱦᱩᱛᱟᱵᱚᱱ ᱠᱷᱮᱛ ᱵᱟᱹᱫᱽ᱾ ᱯᱟᱹᱨᱥᱤ ᱤᱛᱟᱹ ᱡᱤᱭᱟᱹᱣ ᱞᱟᱹᱜᱤᱫ ᱞᱟᱹᱦᱩᱫᱟᱵᱚᱱ ᱵᱟᱹᱫᱽ ᱠᱷᱮᱛ᱾ ᱩ ᱪᱩᱲᱩ ᱩᱲᱩ, ᱩᱫᱩᱜᱟᱵᱚᱱ ᱯᱤᱞᱪᱩ ᱦᱟᱲᱟᱢ ᱜᱟᱲᱟ ᱨᱮᱱᱟᱜ ᱠᱷᱚᱱ᱾ ᱩᱫᱩᱜᱟᱵᱚᱱ ᱯᱤᱞᱪᱩ ᱦᱟᱲᱟᱢ ᱜᱟᱲᱟ ᱨᱮᱱᱟᱜ ᱠᱷᱚᱱ᱾ ᱮ ᱯᱮᱴ ᱮᱱᱮ, ᱮᱴᱟᱜ ᱦᱟᱲᱟᱢ ᱦᱚᱯᱚᱱ ᱠᱷᱚᱱᱟᱜ ᱵᱟᱵᱚᱱ ᱛᱟᱭᱚᱢᱚᱜ᱾ ᱮᱴᱟᱜ ᱦᱟᱲᱟᱢ ᱦᱚᱯᱚᱱ ᱠᱷᱚᱱᱟᱜ ᱵᱟᱵᱚᱱ ᱛᱟᱭᱚᱢᱚᱜ᱾ ᱚ ᱴᱚᱵᱚᱜ, ᱚᱯᱮᱞ ᱟᱠᱟᱱᱟ ᱜᱩᱨᱩ ᱜᱚᱢᱠᱮ, ᱟᱫᱚ ᱵᱟᱵᱚᱱ ᱠᱷᱮᱞ᱾ ᱚᱯᱮᱞ ᱟᱠᱟᱱᱟ ᱜᱩᱨᱩ ᱜᱚᱢᱠᱮ, ᱟᱫᱚ ᱵᱟᱵᱚᱱ ᱠᱷᱮᱞ᱾ ᱱᱚᱜᱼᱚᱭ ᱡᱟᱦᱟᱸ ᱪᱤᱠᱤ ᱪᱮᱫᱚᱜ ᱥᱮᱨᱮᱧ ᱠᱚ ᱥᱮ ᱱᱚᱰᱮ ᱡᱟᱦᱟᱸ ᱪᱤᱠᱤ ᱪᱮᱢᱮᱫ ᱨᱮᱱᱟᱜ ᱡᱟᱦᱟᱸ ᱠᱩᱨᱩᱢᱩᱴᱩ ᱦᱩᱭ ᱠᱟᱱᱟ, ᱚᱠᱟ ᱞᱮᱠᱟ ᱯᱮ ᱵᱩᱡᱮᱫ ᱛᱟᱵᱚᱱᱟ, ᱚᱠᱟ ᱞᱮᱠᱟ ᱯᱮ ᱟᱸᱡᱚᱢᱮᱫ ᱛᱟᱵᱚᱱᱟ, ᱥᱟᱱᱟᱢ ᱠᱚᱜᱮ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ᱾ ᱟᱨ ᱱᱚᱰᱮ ᱟᱯᱮ ᱡᱟᱦᱟᱸ ᱞᱮᱠᱟ ᱵᱟᱰᱟᱭ ᱡᱚᱝ ᱛᱮᱱᱟᱜ ᱟᱸᱥ ᱥᱮ ᱥᱟᱱᱟ ᱠᱚ ᱛᱟᱦᱮᱱ ᱛᱟᱯᱮ ᱠᱷᱟᱱ, ᱱᱚᱝᱠᱟ ᱜᱮ ᱚᱱᱮ ᱟᱯᱮ ᱵᱟᱰᱟᱭ ᱦᱚᱪᱚ ᱛᱟᱵᱚᱱ ᱯᱮ᱾ ᱟᱨ ᱟᱯᱮ ᱞᱟᱹᱜᱤᱫ ᱚᱱᱠᱟ ᱞᱮᱠᱟ ᱱᱚᱰᱮ ᱪᱟᱱᱟᱪ ᱠᱚ ᱪᱟᱪᱳ ᱤᱫᱤ ᱦᱩᱭᱩᱜᱼᱟ᱾ ᱢᱟ ᱛᱟᱦᱚᱞᱮ ᱛᱮᱦᱮᱧᱟᱜ ᱯᱳᱭᱞᱳ ᱦᱟᱹᱴᱤᱧ ᱫᱚ ᱱᱚᱰᱮ ᱫᱷᱟᱹᱨᱤᱡ ᱜᱮᱵᱚᱱ ᱤᱭᱟᱹᱭᱟ᱾ ᱢᱟ ᱮᱱᱠᱷᱟᱱ ᱱᱚᱣᱟ ᱥᱟᱹᱨᱤ ᱟᱹᱨᱤ ᱯᱟᱦᱴᱟ ᱠᱷᱚᱱ ᱫᱚᱦᱲᱟ ᱛᱮ ᱥᱟᱱᱟᱢ ᱠᱚ ᱡᱚᱦᱟᱨ᱾